ᱦᱮᱸ, ᱱᱚᱣᱟ ᱫᱷᱟᱹᱨᱛᱤ ᱨᱮ ᱥᱟᱱᱟᱢ ᱫᱷᱟᱹᱨᱛᱤ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱢᱟᱨᱟᱝ ᱠᱚᱫᱚ ᱤᱧ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ, ᱟᱨ ᱦᱩᱰᱤᱧ ᱠᱚᱫᱚ ᱤᱧᱟᱹᱜ ᱚᱱᱛᱚᱨ ᱠᱚᱪᱟ ᱨᱮᱱᱟᱜ ᱥᱟᱹᱨᱤ ᱫᱷᱚᱨᱚᱢ ᱥᱟᱹᱨᱤ ᱥᱚᱦᱟᱜᱽ ᱫᱩᱞᱟᱹᱲ ᱪᱟᱞ ᱠᱟᱛᱮ ᱱᱚᱜᱼᱚᱭ ᱡᱮ ᱟᱵᱚ ᱥᱟᱱᱛᱟᱲ ᱡᱟᱹᱛᱤᱭᱟᱜ ᱥᱤᱭᱟᱹ ᱵᱩᱲᱤᱭᱟᱜ ᱥᱟᱱᱛᱟᱲ ᱢᱮᱰᱤᱥᱤᱱ ᱡᱮ ᱨᱤᱥᱟᱨᱪ ᱮᱫ ᱛᱟᱵᱚᱱᱟ ᱟᱨ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ, ᱛᱚ ᱱᱚᱜᱼᱚᱭ ᱱᱚᱣᱟ ᱡᱟᱦᱟᱸ ᱫᱟᱨᱮ ᱯᱮ ᱧᱮᱞ ᱮᱫᱟ, ᱱᱚᱣᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱥᱟᱨᱡᱚᱢ ᱫᱟᱨᱮ᱾ ᱚᱱᱟ ᱫᱚ ᱫᱷᱚᱨᱚᱢ ᱜᱚᱸᱥᱟᱭ ᱧᱩᱛᱩᱢ ᱛᱮ, ᱡᱟᱦᱟᱸ ᱡᱟᱦᱮᱨ ᱵᱚᱱ ᱢᱟᱱᱟᱣ ᱵᱟᱛᱟᱣ ᱠᱚᱣᱟ, ᱱᱚᱣᱟ ᱫᱚ ᱫᱷᱚᱨᱚᱢ ᱜᱚᱸᱥᱟᱭ ᱢᱟᱨᱟᱝ ᱵᱩᱨᱩ ᱧᱩᱛᱩᱢ ᱛᱮ᱾ ᱦᱮᱸ, ᱱᱚᱣᱟ ᱫᱚ ᱫᱷᱚᱨᱚᱢ ᱜᱚᱸᱥᱟᱭ ᱡᱟᱦᱮᱨ ᱟᱭᱳ ᱧᱩᱛᱩᱢ ᱛᱮ, ᱫᱷᱚᱨᱚᱢ ᱜᱚᱸᱥᱟᱭ ᱢᱚᱬᱮ ᱠᱚ ᱛᱩᱨᱩᱭ ᱠᱚ ᱧᱩᱛᱩᱢ ᱛᱮ᱾ ᱤᱧ ᱡᱚᱠᱷᱚᱱ ᱥᱤᱞᱫᱟᱹ ᱠᱚᱞᱮᱡᱽ ᱚᱯᱷᱤᱥ ᱟᱫᱟᱞᱚᱛ ᱨᱮᱧ ᱛᱟᱦᱮᱸ ᱠᱟᱱᱟ, ᱱᱚᱜᱼᱚᱭ ᱛᱤᱧ ᱴᱮᱵᱤᱞ, ᱱᱚᱜᱼᱚ ᱱᱚᱣᱟ ᱵᱚᱸᱜᱟ ᱛᱷᱟᱱ ᱞᱤᱫᱟᱹᱧ᱾ ᱤᱧ ᱠᱚᱞᱮᱡᱽ ᱨᱮᱦᱚᱸ ᱱᱚᱣᱟ ᱨᱤᱧ ᱵᱚᱸᱜᱟ ᱟᱠᱟᱫᱼᱟ᱾ ᱦᱮᱸ, ᱠᱤᱱᱛᱩ ᱱᱚᱰᱮᱧ ᱫᱚᱦᱚ ᱟᱠᱟᱫᱼᱟ᱾ ᱦᱮᱸ, ᱱᱚᱜᱼᱚᱭ ᱡᱮ ᱟᱵᱚ ᱵᱚᱱ ᱢᱮᱱᱟ ᱢᱚᱱ ᱠᱟᱱᱟ, ᱦᱮᱸ ᱥᱮ? ᱛᱟᱦᱞᱮ ᱤᱧ ᱦᱚᱭᱛᱳ ᱱᱩᱱᱟᱹᱜ ᱦᱚᱲᱤᱧ ᱥᱮᱵᱟᱭᱮᱫ ᱯᱮᱭᱟ, ᱥᱟᱶᱛᱮ ᱤᱧ ᱦᱚᱸᱧ ᱪᱟᱹᱠᱨᱤ ᱠᱟᱱᱟ, ᱮᱨᱯᱚᱨ ᱥᱚᱝᱥᱟᱨ ᱦᱚᱸ ᱯᱮᱭᱟ ᱜᱤᱫᱽᱨᱟᱹ ᱛᱤᱧ, ᱱᱩᱭ ᱫᱚ ᱢᱟᱨᱟᱝ ᱵᱟᱹᱵᱩ, ᱱᱩᱭ ᱫᱚ ᱱᱚᱜᱼᱚᱭ 25 ᱰᱤᱥᱮᱢᱵᱚᱨ ᱨᱮ ᱡᱚᱱᱢᱚ ᱠᱟᱱᱟ, ᱥᱤᱞᱫᱟᱹ ᱠᱚᱞᱮᱡᱽ ᱚᱸᱰᱮ ᱜᱮ᱾ ᱟᱫᱚ ᱩᱱᱤ ᱠᱷᱟᱹᱛᱤᱨ ᱛᱮᱜᱮ ᱱᱚᱣᱟ ᱢᱮᱞᱟ ᱫᱚ, ᱚᱱᱟ ᱞᱟᱦᱟ ᱠᱷᱚᱱᱤᱧ ᱢᱮᱞᱟ ᱠᱮᱫᱟ, 2004 ᱥᱟᱞ ᱨᱮ 23 ᱯᱷᱮᱵᱽᱨᱩᱣᱟᱨᱤ ᱨᱮ ᱤᱧᱟᱹᱜ ᱡᱟᱱᱟᱢ ᱫᱚ ᱯᱚᱯᱚᱨ ᱤᱧ ᱢᱮᱞᱟ ᱦᱚᱴᱚ ᱞᱮᱫᱟ᱾ ᱟᱫᱚ ᱱᱚᱜᱼᱚ ᱱᱚᱣᱟ ᱟᱵᱚ ᱫᱚ ᱫᱟᱨᱮ ᱵᱟᱧᱪᱟᱣ ᱥᱟᱹᱨᱤ ᱫᱷᱚᱨᱚᱢ, ᱱᱚᱜᱼᱚᱭ ᱡᱮ ᱟᱯᱮ ᱫᱷᱚᱨᱚᱢ ᱯᱮ ᱢᱟᱱᱟᱣ ᱟᱨ ᱵᱟᱯᱮ ᱢᱟᱱᱟᱣ, ᱤᱧ ᱢᱮᱛᱟ ᱯᱮᱭᱟ, ᱡᱩᱫᱤ ᱥᱟᱹᱨᱤ ᱫᱷᱚᱨᱚᱢ ᱥᱟᱨᱡᱚᱢ ᱫᱟᱨᱮ ᱚᱲᱟᱜ ᱫᱩᱣᱟᱹᱨ ᱫᱩᱣᱟᱹᱨ ᱚᱱᱠᱟ ᱯᱮ ᱨᱚᱦᱚᱭ ᱡᱚᱝᱚᱜᱼᱟ, ᱛᱟᱦᱞᱮ ᱥᱟᱠᱟᱢ ᱠᱤᱨᱤᱧ ᱫᱚ ᱵᱟᱝ ᱪᱟᱞᱟᱜ ᱞᱟᱜᱟᱜᱼᱟ᱾ ᱦᱮᱸ ᱥᱮ? ᱢᱤᱫᱴᱮᱱ ᱠᱟᱛᱮ ᱡᱩᱫᱤ ᱯᱮ ᱨᱚᱦᱚᱭ ᱡᱚᱝᱚᱜᱼᱟ, ᱟᱨ ᱡᱮᱦᱮᱛᱩ ᱱᱩᱠᱩ ᱟᱵᱚᱨᱮᱱ ᱥᱟᱱᱛᱟᱲ ᱥᱚᱢᱟᱡᱽ ᱨᱮ ᱵᱚᱸᱜᱟ ᱵᱩᱨᱩ ᱞᱮᱠᱟᱛᱮ ᱵᱚᱱ ᱢᱟᱱᱟᱣ ᱵᱟᱛᱟᱣ ᱠᱟᱱᱟ, ᱫᱷᱚᱨᱚᱢ ᱜᱚᱸᱥᱟᱭ, ᱢᱟᱨᱟᱝ ᱵᱩᱨᱩ, ᱡᱟᱦᱮᱨ ᱟᱭᱳ, ᱱᱩᱠᱩ ᱜᱮᱛᱚ ᱵᱚᱱ ᱢᱟᱱᱟᱣᱮᱫ ᱠᱚᱣᱟ ᱥᱚᱢᱟᱡᱽ ᱞᱮᱠᱟ ᱠᱟᱛᱮ᱾ ᱮᱨᱯᱚᱨ ᱟᱵᱚ ᱵᱷᱮᱫ ᱞᱮᱠᱟ ᱠᱟᱛᱮ ᱡᱟᱦᱟᱸ ᱵᱚᱱ ᱢᱟᱱᱟᱣᱮᱫ ᱠᱚᱣᱟ, ᱚᱱᱟ ᱫᱚᱵᱚᱱ ᱢᱟᱱᱟᱣ, ᱢᱟᱱᱮ ᱟᱵᱚ ᱡᱮ 12 ᱠᱷᱚᱸᱰ ᱢᱟᱱᱟᱣ ᱠᱚᱯᱮ, ᱟᱯᱚᱛᱛᱤ ᱵᱟᱹᱱᱩᱜᱼᱟ᱾ ᱢᱮᱱᱠᱷᱟᱱ ᱰᱟᱹᱱ ᱱᱟᱡᱚᱨ ᱯᱟᱸᱡᱟ ᱫᱚ ᱟᱞᱚᱯᱮ ᱪᱟᱞᱟᱜ᱾ ᱨᱳᱜᱽ ᱞᱟᱹᱜᱤᱫ ᱫᱚ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱵᱚᱭᱦᱟ ᱠᱚᱧ ᱱᱮᱦᱚᱨ ᱯᱮᱭᱟ, ᱨᱳᱜᱽ ᱞᱟᱹᱜᱤᱫ ᱫᱚ ᱨᱟᱱ ᱡᱚᱢ ᱯᱮ᱾ ᱟᱨ ᱦᱚᱲ ᱴᱷᱮᱱ ᱵᱚᱱ ᱫᱳᱥ ᱞᱮᱠᱷᱟᱱ ᱵᱚᱱ ᱠᱷᱚᱢᱟᱭᱟ᱾ ᱟᱨ ᱜᱨᱚᱦᱚ ᱠᱚ ᱞᱟᱜᱟᱣ ᱞᱮᱱᱠᱷᱟᱱ, ᱢᱟᱱᱮ ᱦᱟᱣᱟ ᱵᱟᱛᱟᱥ ᱞᱟᱜᱟᱣ ᱞᱮᱱᱠᱷᱟᱱ, ᱱᱚᱜᱼᱚᱭ ᱟᱵᱚᱣᱟᱜ ᱥᱟᱹᱨᱤ ᱫᱷᱚᱨᱚᱢ ᱡᱟᱦᱮᱨ ᱛᱷᱟᱱ᱾ ᱟᱫᱚ ᱡᱟᱦᱟᱸ ᱟᱛᱳ ᱨᱮ ᱛᱮᱦᱮᱧ ᱡᱟᱦᱮᱨ ᱛᱟᱦᱮᱸ ᱠᱟᱛᱮ ᱚᱸᱰᱮ ᱵᱚᱱ ᱰᱟᱹᱱ ᱱᱟᱡᱚᱢᱚᱜ ᱠᱟᱱᱟ, ᱟᱵᱚ ᱵᱚᱭᱦᱟ ᱵᱚᱭᱦᱟ ᱵᱚᱱ ᱛᱟᱯᱟᱢ ᱛᱩᱯᱩᱫ ᱠᱟᱱᱟ, ᱦᱚᱭᱛᱳ ᱵᱚᱭᱦᱟ ᱵᱚᱭᱦᱟ ᱠᱟᱱᱟ ᱠᱟᱱᱟ ᱴᱷᱮᱥ ᱵᱚᱡᱚᱲ ᱦᱩᱭᱩᱜ ᱜᱮᱭᱟ, ᱠᱤᱱᱛᱩ ᱱᱤᱡᱮ ᱱᱤᱡᱮ ᱠᱷᱚᱢᱟᱭ ᱦᱩᱭᱩᱜᱼᱟ᱾ ᱦᱮᱸ, ᱱᱤᱡᱮ ᱱᱤᱡᱮ ᱠᱷᱚᱢᱟ ᱠᱟᱛᱮ ᱟᱵᱚ ᱱᱚᱣᱟ ᱠᱚᱜᱮ ᱥᱤᱠᱷᱱᱟᱹᱛ ᱵᱚᱱ ᱮᱢ ᱢᱟ, ᱡᱮᱢᱚᱱ ᱡᱟᱦᱟᱸ ᱟᱛᱳ ᱨᱮ ᱥᱟᱱᱛᱟᱲ ᱡᱟᱹᱛᱤᱭᱟᱜ ᱡᱩᱫᱤ ᱡᱟᱦᱮᱨ ᱛᱷᱟᱱ ᱛᱟᱦᱮᱱ ᱛᱟᱵᱚᱱᱟ, ᱩᱱᱠᱩ ᱱᱟᱭᱠᱮ ᱵᱟᱵᱟ ᱠᱚᱴᱷᱮᱱ ᱜᱮ ᱟᱯᱮ ᱯᱷᱚᱞ ᱰᱚᱞ ᱡᱟᱦᱟᱸ ᱜᱮ ᱮᱢ ᱠᱟᱜ, ᱡᱚᱛᱚ ᱜᱮᱠᱚ ᱡᱚᱢᱟ᱾ ᱟᱵᱚ ᱦᱚᱲ ᱜᱮ ᱵᱚᱨᱚᱝ ᱩᱥᱟᱹᱫ ᱵᱟᱲᱟᱜ ᱟᱵᱚᱱ, ᱩᱱᱠᱩ ᱫᱚ ᱵᱟᱝ ᱠᱚ ᱤᱭᱟᱹᱭᱟ᱾ ᱱᱚᱜᱼᱚᱭ ᱟᱞᱮ ᱞᱮ ᱡᱚᱢ ᱠᱮᱫᱟ, ᱟᱨ ᱠᱷᱟᱹᱡᱟᱹᱲᱤ ᱵᱚᱱ ᱡᱚᱢ ᱠᱮᱫᱟ, ᱥᱟᱢᱟᱜ ᱠᱟᱱᱟ᱾ ᱮᱠᱮᱵᱟᱨᱮ ᱡᱚᱢ ᱠᱮᱫᱟ ᱠᱚ ᱥᱮ ᱵᱟᱠᱚ ᱡᱚᱢ ᱠᱮᱫᱟ, ᱚᱱᱟ ᱫᱚ ᱩᱱᱠᱩ ᱠᱚ ᱵᱩᱡᱟ᱾ ᱢᱮᱱᱠᱷᱟᱱ ᱟᱵᱚᱨᱮᱱ ᱡᱮᱢᱚᱱ ᱟᱭᱳ ᱵᱟᱵᱟ ᱵᱟᱝ ᱠᱚ ᱧᱮᱞᱚᱜᱼᱟ, ᱚᱱᱠᱟ ᱜᱮ ᱵᱚᱸᱜᱟ ᱵᱩᱨᱩ ᱵᱟᱠᱚ ᱧᱮᱞᱚᱜᱼᱟ᱾ ᱦᱮᱸ, ᱚᱱᱟ ᱞᱮᱠᱟᱛᱤᱧ ᱢᱮᱛᱟ ᱯᱮᱭᱟ, ᱱᱚᱜᱼᱚᱭ ᱡᱮ ᱨᱟᱱ ᱯᱮ ᱡᱚᱢ ᱠᱟᱱᱟ, ᱯᱤᱭᱳ ᱵᱩᱰᱤᱭᱟᱜ ᱥᱟᱱᱛᱟᱞ ᱢᱮᱰᱤᱥᱤᱱ, ᱱᱚᱜᱼᱚᱭ ᱥᱟᱱᱛᱟᱞ ᱠᱟᱱᱟ ᱵᱚᱱ, ᱮᱵᱚᱝ ᱱᱚᱣᱟ ᱫᱚ ᱥᱩᱫᱷᱩ ᱥᱟᱱᱛᱟᱞ ᱢᱚᱛᱚ ᱫᱚ ᱵᱟᱠᱚ ᱡᱚᱢ ᱮᱫᱟ᱾ ᱱᱚᱣᱟ ᱡᱮᱢᱚᱱ ᱛᱮᱦᱮᱧ ᱟᱵᱚ ᱠᱚ ᱦᱤᱨᱠᱟᱹ ᱟᱵᱚᱱᱟ, ᱚᱱᱟ ᱥᱟᱨᱡᱚᱢ ᱫᱟᱨᱮ ᱨᱮᱱᱟᱜ ᱫᱷᱩᱲᱟᱹ ᱫᱷᱩᱯ ᱠᱚ ᱵᱮᱱᱟᱣ ᱮᱫᱟ᱾ ᱛᱮᱦᱮᱧ ᱡᱚᱛᱚ ᱡᱟᱹᱛ ᱠᱚ ᱵᱮᱵᱚᱦᱟᱨ ᱫᱟᱠᱚ ᱫᱷᱩᱲᱟᱹ ᱞᱮᱠᱟ ᱠᱟᱛᱮ᱾ ᱟᱫᱚ ᱚᱱᱟᱛᱤᱧ ᱞᱟᱹᱭ ᱯᱮᱭᱟ, ᱨᱳᱜᱽ ᱞᱟᱹᱜᱤᱫ ᱫᱚ ᱟᱞᱮ ᱦᱚᱸ ᱱᱚᱰᱮ ᱩᱱᱤ ᱫᱚ ᱢᱮᱱᱫᱟᱭ, ᱤᱧ ᱯᱮᱪᱷᱟᱱ ᱨᱮ 15 ᱛᱷᱮᱠᱮ 20ᱴᱤ MBBS doctor ᱤᱧᱟᱹᱜ ᱯᱮᱪᱷᱟᱱ ᱨᱮ ᱢᱮᱱᱟᱜ ᱠᱚᱣᱟ᱾ ᱱᱚᱜᱼᱚᱭ ᱡᱮ ᱟᱯᱮ ᱱᱩᱱᱟᱹᱜ ᱠᱤᱪᱷᱩ ᱰᱚᱠᱩᱢᱮᱱᱴᱥ ᱦᱟᱛᱟᱣ, ᱤᱧᱟᱹᱜ ᱧᱮᱞ ᱨᱮᱱᱟᱜ ᱚᱯᱥᱚᱱ, ᱤᱧ ᱥᱩᱫᱷᱩ ᱩᱱᱠᱩᱧ ᱯᱟᱴᱷᱟᱣ ᱜᱚᱫ ᱠᱚᱣᱟ ᱦᱳᱣᱟᱴᱥᱮᱯ ᱛᱮ ᱯᱷᱳᱴᱳ ᱛᱩᱞᱟᱹᱣ ᱠᱟᱛᱮ, ᱟᱨ ᱤᱧ ᱵᱟᱹᱠᱤ ᱥᱚᱢᱚᱭ ᱤᱧ ᱦᱚᱸᱧ ᱯᱟᱲᱦᱟᱣᱟ᱾ ᱚᱱᱟ ᱞᱟᱹᱜᱤᱫ ᱛᱮ ᱡᱟᱦᱟᱸ ᱛᱤᱥ ᱠᱚ ᱦᱤᱡᱩᱜᱼᱟ, ᱤᱧ ᱫᱚ ᱡᱮᱨᱚᱠᱥ ᱠᱟᱛᱮ ᱟᱹᱜᱩᱭ ᱯᱮ᱾ ᱩᱱᱠᱩ ᱡᱟᱦᱟᱸ ᱠᱚ ᱤᱧ ᱢᱟᱱᱮ ᱨᱳᱜᱽ ᱠᱚ ᱵᱟᱹᱧ ᱱᱤᱨᱱᱚᱭ ᱫᱟᱲᱮᱭᱟᱜ ᱠᱟᱱᱟ, ᱡᱮ ᱚᱱᱟ ᱨᱳᱜᱽ ᱨᱮ ᱦᱚᱭᱛᱳ ᱤᱧ ᱨᱟᱱᱤᱧ ᱵᱟᱲᱟᱭᱟ, ᱠᱤᱱᱛᱩ ᱩᱱᱠᱩᱧ ᱯᱟᱲᱦᱟᱣ ᱦᱚᱪᱚ ᱠᱚᱣᱟ ᱡᱮ ᱱᱚᱣᱟ ᱫᱚ ᱪᱮᱫ ᱨᱳᱜᱽ ᱦᱩᱭ ᱫᱟᱲᱮᱭᱟᱜᱼᱟ᱾ ᱦᱮᱸ, ᱛᱟᱦᱚᱞᱮ ᱟᱵᱚ ᱵᱤᱜᱽᱜᱟᱱ ᱜᱚᱛᱚ ᱵᱷᱟᱵᱽᱛᱮ ᱟᱵᱚᱨᱮᱱ ᱜᱤᱫᱽᱨᱟᱹ, ᱟᱨ ᱱᱚᱜᱼᱚᱭ ᱦᱟᱸᱜ ᱱᱤᱛᱚᱜ ᱟᱨ ᱯᱮᱭᱟ ᱜᱤᱫᱽᱨᱟᱹ ᱯᱷᱤᱨᱤ ᱞᱮ ᱦᱟᱛᱟᱣ ᱠᱚᱣᱟ᱾ ᱢᱟᱱᱮ ᱩᱱᱤ ᱥᱩᱱᱩᱢ ᱥᱟᱵᱚᱱ ᱛᱮᱞ ᱥᱟᱵᱟᱱ ᱡᱚᱛᱚ ᱠᱳᱱᱳ ᱵᱟᱝ ᱞᱟᱜᱟᱜᱼᱟ᱾ ᱯᱮᱭᱟ ᱜᱤᱫᱽᱨᱟᱹ ᱫᱚᱠᱚ ᱦᱩᱭ ᱠᱟᱱᱟ᱾ ᱟᱨ ᱵᱟᱹᱠᱤ ᱫᱚ ᱱᱚᱰᱮ ᱡᱟᱦᱟᱸ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱱᱮᱥ ᱫᱚ 15ᱴᱤ ᱜᱤᱫᱽᱨᱟᱹ ᱦᱳᱥᱴᱮᱞ ᱞᱮ ᱫᱚᱦᱚ ᱠᱚᱣᱟ᱾ ᱡᱮᱢᱚᱱ ᱱᱩᱠᱩ ᱜᱤᱫᱽᱨᱟᱹ ᱟᱜᱟᱢᱤ ᱫᱤᱱ ᱪᱟᱹᱠᱨᱤ ᱠᱚ ᱧᱟᱢ ᱟᱨ ᱵᱟᱠᱚ ᱧᱟᱢ, ᱱᱚᱰᱮ ᱵᱤᱜᱽᱜᱟᱱ ᱠᱚ ᱵᱮᱱᱟᱜ ᱛᱟᱵᱚᱱᱟ, ᱵᱤᱜᱽᱜᱟᱱ ᱞᱮᱠᱟᱱ ᱜᱤᱫᱽᱨᱟᱹ, ᱢᱟᱥᱴᱟᱨ ᱠᱚ ᱵᱮᱱᱟᱜᱼᱟ, ᱰᱟᱠᱛᱟᱨ ᱠᱚ ᱵᱮᱱᱟᱜᱼᱟ, ᱤᱧᱡᱤᱱ ᱠᱚ ᱵᱮᱱᱟᱜᱼᱟ, ᱵᱮᱵᱽᱥᱟᱭᱤ ᱠᱚ ᱵᱮᱱᱟᱜᱼᱟ ᱱᱚᱰᱮ ᱠᱷᱚᱱ᱾ ᱦᱮᱸ, ᱟᱫᱚ ᱱᱤᱭᱟᱹ ᱜᱮ ᱟᱯᱮ ᱴᱷᱮᱱ ᱤᱧ ᱱᱮᱦᱚᱨ ᱫᱚᱦᱚᱭᱟ, ᱱᱚᱜᱼᱚᱭ ᱡᱮ ᱨᱟᱱ ᱯᱮ ᱡᱚᱢ ᱮᱫᱟ, ᱤᱧ ᱵᱟᱹᱧ ᱢᱮᱛᱟ ᱯᱮᱭᱟ ᱡᱮ ᱱᱩᱠᱩ ᱫᱚ ᱵᱟᱝ ᱯᱮ ᱢᱮᱱ ᱫᱟᱲᱮᱭᱟᱜᱼᱟ ᱡᱮ ᱥᱚᱢᱟᱡᱽ ᱨᱮᱱ ᱵᱚᱸᱜᱟ ᱵᱩᱨᱩ ᱵᱟᱭᱨᱮᱧ ᱟᱹᱥᱩᱞ ᱟᱠᱟᱫ ᱠᱚᱣᱟ, ᱥᱮ ᱱᱚᱰᱮ ᱯᱷᱳᱴᱳ ᱢᱮᱱᱟᱜᱼᱟ, ᱤᱧ ᱚᱱᱠᱟ ᱠᱚ ᱚᱯᱚᱯᱨᱚᱪᱟᱨᱤᱧᱟ ᱡᱮ ᱵᱟᱝᱢᱟ ᱫᱚᱢᱮ ᱯᱷᱳᱴᱳ ᱢᱮᱱᱟᱜ ᱠᱚ ᱛᱟᱭᱟ ᱫᱤᱠᱩ ᱠᱚᱨᱮᱱ ᱵᱚᱸᱜᱟ᱾ ᱪᱤᱞᱤ ᱦᱚᱸ ᱵᱟᱝ ᱠᱟᱱᱟ ᱠᱚ, ᱟᱵᱚᱨᱮᱱ ᱥᱟᱱᱛᱟᱲ ᱥᱚᱢᱟᱡᱽ ᱨᱮ ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱠᱚ, ᱫᱷᱚᱨᱚᱢ ᱜᱚᱴᱟ, ᱟᱯᱮ ᱠᱚᱨᱮᱱ ᱡᱟᱦᱟᱸᱭ ᱠᱚ ᱢᱮᱱᱟᱜ ᱯᱮᱭᱟ, ᱟᱯᱮ ᱵᱚᱝᱥᱚ ᱞᱮᱠᱟ ᱠᱟᱛᱮ ᱤᱱᱠᱩ ᱠᱚᱜᱮ ᱚᱬᱦᱮ ᱠᱚᱯᱮ᱾ ᱦᱮᱸ, ᱫᱚᱢᱮ ᱫᱚ ᱵᱟᱝ ᱞᱟᱜᱟᱜᱼᱟ᱾ ᱦᱮᱸ, ᱟᱨ ᱩᱱᱠᱩ ᱵᱚᱸᱜᱟ ᱛᱮᱜᱮ ᱛᱟᱦᱮᱱ ᱛᱟᱵᱚᱱ ᱯᱮ, ᱰᱟᱹᱱ ᱟᱸᱡᱚᱢ ᱫᱚ ᱟᱞᱚᱯᱮ ᱯᱟᱸᱡᱟ᱾ ᱱᱚᱜᱼᱚ ᱱᱟ ᱨᱮ ᱧᱮᱞᱟᱢ ᱟᱵᱚᱨᱮᱱ ᱚᱡᱷᱟ ᱠᱚ ᱚᱱᱟ ᱨᱮ ᱥᱩᱱᱩᱢ ᱠᱚ ᱨᱮᱫᱟ, ᱟᱨ ᱠᱟᱹᱭᱡᱟᱹ ᱠᱟᱹᱯᱟᱹᱨᱤ ᱢᱟ ᱛᱟᱦᱮᱱ ᱜᱮᱭᱟ᱾ ᱟᱫᱚ ᱩᱱᱤ ᱫᱚ ᱯᱳᱭᱞᱳ ᱨᱮᱜᱮ ᱧᱮᱞᱟᱢ ᱢᱮᱱᱟ, ᱩᱱᱤ ᱢᱮᱱᱟ, "ᱟᱢ ᱠᱟᱹᱯᱟᱹᱨᱤ ᱵᱟᱲᱟ ᱟᱠᱟᱱᱟᱢ?" ᱚᱡᱷᱟ ᱠᱚ ᱚᱱᱠᱟ ᱠᱚ ᱥᱤᱠᱷᱟᱹᱣ ᱯᱮᱭᱟ᱾ ᱟᱫᱚ ᱟᱢ ᱫᱚᱢ ᱢᱮᱱᱟ, "ᱦᱮᱸ, ᱠᱟᱹᱯᱟᱹᱨᱤ ᱠᱟᱛᱮ ᱩᱱᱤ ᱡᱟᱹᱱᱤᱡ ᱵᱟᱹᱲᱤᱡᱤᱧ ᱠᱟᱱᱟ᱾" ᱱᱚᱜᱼᱚᱭ ᱡᱮ ᱟᱵᱚᱣᱟᱜ ᱮᱯᱮᱨ ᱦᱮᱸᱰᱮᱡ, ᱱᱚᱣᱟ ᱤᱧ ᱯᱟᱦᱴᱟ ᱥᱮᱱ ᱠᱷᱚᱱᱤᱧ ᱞᱟᱹᱭᱟ, ᱱᱚᱣᱟ ᱠᱚᱫᱚ ᱢᱚᱛ ᱟᱞᱚᱵᱚᱱ ᱠᱚᱨᱟᱣ ᱢᱟ᱾ ᱨᱳᱜᱽ ᱠᱟᱱ ᱠᱷᱟᱱ ᱟᱵᱚ ᱵᱤᱜᱽᱜᱟᱱ ᱥᱚᱢᱢᱚᱛᱚ ᱨᱟᱱ ᱵᱚᱱ ᱡᱚᱢᱟ᱾ ᱤᱧ ᱦᱚᱭᱛᱳ ᱟᱞᱮ ᱱᱚᱰᱮ ᱠᱚ ᱵᱟᱞᱮ ᱫᱟᱲᱮᱭᱟᱜ ᱠᱟᱱᱟ, ᱟᱨᱚ ᱱᱩᱠᱩ ᱰᱟᱠᱛᱟᱨ ᱢᱮᱱᱟᱜ ᱠᱚᱣᱟ, ᱡᱟᱦᱟᱸ ᱴᱷᱮᱱ ᱵᱟᱝ ᱡᱟᱦᱟᱸ ᱴᱷᱮᱱ ᱱᱤᱨᱟᱹᱭ ᱢᱮᱱᱟᱜᱼᱟ᱾ ᱨᱳᱜᱽ ᱡᱚᱠᱷᱚᱱ ᱵᱮᱱᱟᱣ ᱠᱟᱱᱟ, ᱱᱚᱣᱟ ᱫᱟᱨᱮ ᱱᱟᱹᱲᱤ ᱠᱚ ᱮᱢ ᱠᱟᱫᱟ, ᱱᱚᱣᱟ ᱫᱚ ᱟᱵᱚ ᱞᱟᱹᱜᱤᱫ ᱜᱮ, ᱠᱤᱱᱛᱩ ᱱᱚᱣᱟ ᱫᱚ ᱩᱨᱩᱢ ᱠᱟᱛᱮ ᱡᱚᱢ ᱦᱩᱭᱩᱜᱼᱟ᱾ ᱱᱚᱣᱟ ᱞᱟᱹᱜᱤᱫ ᱜᱮ ᱱᱚᱰᱮ ᱞᱮ ᱴᱨᱮᱱᱤᱝ ᱮᱫ ᱠᱚᱣᱟ᱾ ᱟᱨ ᱱᱚᱜᱼᱚᱭ ᱡᱮ ᱟᱯᱮ ᱯᱮ ᱦᱤᱡᱩᱜ ᱠᱟᱱᱟ, ᱱᱚᱰᱮ ᱫᱚ ᱫᱚᱠᱟᱱ ᱵᱟᱹᱱᱩᱜᱼᱟ᱾ ᱟᱨ ᱱᱚᱣᱟ ᱛᱮᱦᱮᱧ ᱫᱚ ᱱᱚᱣᱟ ᱱᱚᱜᱼᱚᱭ ᱡᱮ ᱥᱚᱲᱮ ᱥᱮ ᱫᱟᱠᱟ ᱞᱮ ᱡᱚᱢ ᱦᱚᱪᱚ ᱯᱮᱭᱟ ᱨᱳᱵᱵᱟᱨ ᱫᱚ, ᱱᱚᱣᱟ ᱞᱟᱹᱜᱤᱫ ᱫᱚ ᱵᱟᱞᱮ ᱦᱟᱛᱟᱣ ᱮᱫᱟ᱾ ᱟᱯᱮ ᱫᱤᱥᱚᱢ ᱦᱚᱲᱟᱜ ᱱᱚᱜᱼᱚᱭ ᱪᱩᱯᱩᱫ ᱪᱟᱣᱞᱮ, ᱢᱤᱫ ᱥᱚᱢᱚᱭ ᱫᱚᱧ ᱠᱚᱭ ᱠᱟᱫᱟ, ᱥᱤᱞᱫᱟᱹ ᱫᱤᱥᱚᱢ ᱨᱮ ᱮᱢᱚᱱ ᱠᱳᱱᱳ ᱚᱲᱟᱜ ᱵᱟᱹᱱᱩᱜᱼᱟ ᱵᱟᱹᱧ ᱠᱚᱭ ᱠᱟᱫᱟ᱾ ᱡᱟᱠ, ᱱᱚᱜᱼᱚᱭ ᱡᱮ ᱟᱯᱮ ᱡᱟᱸᱜᱟ ᱡᱷᱟᱯᱟᱲ ᱠᱟᱛᱮ ᱯᱮ ᱦᱤᱡᱩᱜ ᱠᱟᱱᱟ, ᱱᱚᱰᱮ ᱵᱟᱹᱱᱩᱜᱼᱟ ᱪᱟ ᱢᱤᱥᱴᱤ ᱨᱮᱱᱟᱜ ᱫᱚᱠᱟᱱ, ᱮᱵᱚᱝ ᱱᱚᱰᱮ ᱡᱟᱦᱟᱸ ᱛᱤᱥ ᱜᱮ ᱡᱟᱦᱟᱱᱟᱜ ᱫᱚᱠᱟᱱ ᱦᱩᱭᱩᱜᱼᱟ, ᱟᱵᱚᱨᱮᱱ ᱜᱮᱠᱚ ᱫᱚᱠᱟᱱᱟ ᱱᱚᱰᱮ, ᱮᱴᱟᱜ ᱦᱚᱲ ᱫᱚ ᱵᱟᱠᱚ ᱫᱚᱠᱟᱱᱟ᱾ ᱦᱮᱸ, ᱡᱩᱫᱤ ᱪᱟ ᱦᱳᱠ, ᱵᱤᱥᱠᱩᱴ ᱦᱳᱠ, ᱮᱵᱚᱝ ᱱᱚᱣᱟ ᱫᱚ ᱨᱳᱵᱵᱟᱨ ᱨᱳᱵᱵᱟᱨ ᱫᱚ ᱱᱚᱣᱟ ᱥᱮᱵᱟ ᱛᱟᱦᱮᱸᱭᱮᱱᱟ, ᱱᱚᱰᱮ ᱫᱚ 1 ᱴᱟᱠᱟ ᱱᱚᱣᱟ ᱡᱚᱢ ᱞᱟᱹᱜᱤᱫ ᱫᱚ ᱵᱟᱝ ᱦᱟᱛᱟᱜᱼᱟ᱾ ᱦᱮᱸ, ᱱᱤᱭᱟᱹ ᱤᱧ ᱥᱮᱱ ᱠᱷᱚᱱ, ᱮᱵᱚᱝ ᱟᱜᱟᱢᱤ ᱫᱤᱱ ᱠᱤᱪᱷᱩ ᱫᱤᱱ ᱦᱚᱭᱛᱳ ᱞᱟᱦᱟ ᱯᱮ ᱧᱮᱞ ᱠᱮᱫᱟ ᱡᱮ ᱠᱚᱢᱤᱴᱤ ᱥᱮ ᱥᱟᱹᱨᱤ ᱫᱷᱚᱨᱚᱢ ᱴᱤᱢᱯᱩ ᱚᱵᱷᱤᱡᱟᱱ ᱠᱮᱫᱟᱞᱮ᱾ ᱟᱞᱮ ᱫᱚ ᱱᱚᱝᱠᱟ ᱜᱮ, ᱱᱚᱣᱟ ᱢᱚᱝᱜᱚᱞ ᱵᱟᱨ ᱞᱮ ᱤᱭᱟᱹᱜ ᱠᱟᱱᱟ᱾ ᱮᱵᱚᱝ ᱟᱯᱮ ᱡᱩᱫᱤ ᱯᱮ ᱦᱤᱡᱩᱜᱼᱟ, ᱱᱚᱜᱼᱚᱭ ᱡᱮ ᱟᱯᱮ ᱠᱷᱚᱨᱪᱟ ᱠᱟᱛᱮ ᱯᱮ ᱦᱤᱡᱩᱜ ᱠᱟᱱᱟ, ᱟᱜᱟᱢᱤ ᱫᱤᱱ ᱡᱩᱫᱤ ᱟᱯᱮ ᱯᱮ ᱞᱟᱦᱟ ᱦᱤᱡᱩᱜᱼᱟ, ᱤᱧ ᱠᱟᱛᱷᱟᱧ ᱮᱢᱟ ᱯᱮ ᱠᱟᱱᱟ, ᱵᱮᱥ ᱢᱟ ᱵᱮᱥᱚᱜ ᱜᱮᱭᱟ᱾ ᱠᱟᱨᱚᱱ ᱧᱮᱞ ᱢᱮ, ᱚᱠᱟ ᱴᱷᱮᱱ ᱦᱚᱸ ᱢᱟᱱᱮ ᱡᱟᱦᱟᱱᱟᱜ ᱪᱮᱛᱟᱱ ᱨᱮ ᱡᱩᱫᱤ ᱡᱟᱦᱟᱱᱟᱜ ᱮᱢ ᱢᱟᱹᱭᱞᱟᱹ ᱠᱟᱱ ᱠᱷᱟᱱ ᱜᱟᱹᱨᱤ ᱜᱚᱫ ᱠᱟᱜ ᱟᱢ, ᱠᱤᱱᱛᱩ ᱦᱚᱲᱢᱚ ᱨᱮᱱᱟᱜ ᱰᱟᱠᱛᱟᱨ ᱨᱮᱱ ᱟᱡ ᱵᱟᱵᱟ ᱦᱚᱸ ᱵᱟᱭ ᱫᱟᱲᱮᱭᱟᱜᱼᱟ, ᱟᱢ ᱫᱚ ᱥᱤᱥᱴᱮᱢ ᱛᱮᱜᱮ ᱞᱟᱦᱟ ᱦᱩᱭᱩᱜ ᱛᱟᱢᱟ᱾ ᱡᱩᱫᱤ ᱟᱯᱮ ᱠᱚᱦᱚᱸ ᱯᱮ ᱞᱟᱦᱟ ᱦᱤᱡᱩᱜᱼᱟ, ᱛᱟᱦᱚᱞᱮ ᱟᱜᱟᱢᱤ ᱫᱤᱱ ᱯᱨᱚᱛᱮᱠᱴᱟ ᱡᱮᱞᱟ ᱨᱮ ᱡᱮᱞᱟ ᱠᱚᱢᱤᱴᱤ ᱞᱮ ᱵᱮᱱᱟᱣ ᱮᱫᱟ ᱮᱵᱚᱝ ᱨᱟᱱ ᱚᱸᱰᱮ ᱪᱟᱞᱟᱜᱼᱟ, ᱚᱸᱰᱮ ᱢᱚᱡᱽ ᱛᱮᱜᱮ ᱞᱮ ᱴᱨᱮᱱᱤᱝ ᱯᱮᱭᱟ᱾ ᱟᱨ ᱦᱤᱡᱩᱜ ᱥᱮᱱᱚᱜ ᱨᱮᱱᱟᱜ ᱠᱷᱚᱨᱪᱟ ᱠᱚ ᱪᱮᱫ ᱠᱚ ᱪᱤᱠᱟᱹᱜ ᱠᱟᱱᱟ, ᱚᱱᱟ ᱫᱚ ᱢᱮᱢᱵᱟᱨ ᱦᱩᱭᱩᱜᱼᱟ᱾ ᱟᱨ ᱢᱤᱫᱴᱮᱱ ᱠᱟᱛᱷᱟᱧ ᱞᱟᱹᱭ ᱫᱚᱦᱚ ᱠᱟᱜ ᱠᱟᱱᱟ, ᱡᱮᱦᱮᱛᱩ ᱱᱚᱜᱼᱚᱭ ᱱᱤᱛᱚᱜ ᱡᱟᱦᱟᱸ ᱠᱚ ᱫᱟᱠᱟ ᱫᱚ ᱛᱮᱦᱮᱧ ᱫᱚ ᱱᱚᱜᱼᱚᱭ ᱡᱮ ᱟᱞᱮ ᱡᱟᱦᱟᱸ ᱪᱩᱯᱩᱫ ᱪᱟᱣᱞᱮ ᱞᱮ ᱠᱚᱭ ᱵᱟᱲᱟᱭᱟ ᱥᱮ ᱱᱚᱜᱼᱚᱭ ᱟᱯᱮ ᱯᱮ ᱮᱢ ᱮᱫᱟ, ᱱᱚᱸᱰᱮ ᱠᱷᱚᱱ ᱜᱮ ᱱᱚᱣᱟ ᱵᱚᱱ ᱡᱚᱢ ᱮᱫᱟ᱾ ᱦᱮᱸ, ᱟᱞᱮᱭᱟᱜ ᱚᱲᱟᱜ ᱠᱷᱚᱱ ᱫᱚ ᱵᱟᱞᱮ ᱠᱷᱟᱣᱟᱣᱮᱫ ᱯᱮᱭᱟ᱾ ᱛᱟᱦᱚᱞᱮ ᱱᱚᱜᱼᱚᱭ ᱡᱮ ᱱᱚᱣᱟ ᱨᱮᱱᱟᱜ ᱫᱚ ᱫᱟᱢ ᱫᱚ ᱵᱟᱞᱮ ᱥᱟᱵ ᱮᱫᱟ᱾ ᱮᱨᱯᱚᱨ ᱠᱟᱛᱷᱟ ᱦᱩᱭᱩᱜ ᱠᱟᱱᱟ, ᱪᱮᱫ ᱤᱧ ᱢᱮᱱ ᱞᱟᱹᱜᱤᱫᱚᱜ ᱠᱟᱱᱟ, ᱯᱨᱚᱛᱮᱠᱴᱟ ᱦᱚᱲ ᱟᱯᱮ, ᱤᱧ ᱟᱯᱮ ᱴᱷᱮᱱ ᱤᱧ ᱱᱮᱦᱚᱨᱤᱧ ᱫᱚᱦᱚᱭᱮᱫᱟ, ᱩᱱ ᱥᱚᱢᱚᱭ ᱡᱚᱠᱷᱚᱱ ᱵᱟᱹᱧ ᱠᱩᱢᱵᱽᱲᱩ ᱟᱠᱟᱫ ᱯᱮ, ᱤᱧ ᱠᱚᱭ ᱟᱠᱟᱫ ᱯᱮ, ᱱᱤᱛᱚᱜ ᱦᱚᱸ ᱤᱧ ᱠᱚᱠᱚᱭ ᱠᱟᱹᱱᱟᱹᱧ ᱟᱯᱮ, ᱨᱩᱜᱤ ᱵᱷᱩᱜᱤ ᱫᱩᱠᱷᱤ ᱫᱟᱜᱤ, ᱩᱱᱠᱩ ᱦᱚᱲ ᱜᱮ ᱠᱤᱱᱛᱩ ᱤᱧ ᱫᱚ ᱫᱷᱚᱨᱚᱢ ᱨᱮᱠᱚ ᱜᱚᱲᱚ ᱟᱠᱟᱫᱤᱧᱟ᱾ ᱟᱨ ᱩᱱᱠᱩ ᱦᱚᱲ ᱦᱚᱛᱮᱡ ᱛᱮᱜᱮ ᱛᱮᱦᱮᱧ ᱱᱚᱣᱟ ᱡᱟᱭᱜᱟ ᱵᱚᱫᱚᱞ ᱠᱮᱫᱟ᱾ ᱟᱯᱮ ᱥᱩᱫᱷᱩ 1200 ᱴᱟᱠᱟ ᱛᱮᱯᱮ ᱡᱚᱢᱟ ᱫᱚᱦᱚ ᱠᱟᱜᱼᱟ᱾ ᱱᱚᱣᱟ ᱠᱚ ᱟᱞᱮ ᱰᱤᱥᱮᱢᱵᱚᱨ ᱪᱟᱵᱟ ᱯᱚᱨᱮ ᱡᱟᱱᱩᱣᱟᱨᱤ ᱠᱷᱚᱱ ᱞᱮ ᱥᱩᱨᱩᱭᱟ᱾ ᱚᱱᱟ ᱡᱚᱢᱟ ᱫᱚᱦᱚ ᱠᱟᱜ ᱠᱷᱟᱱ ᱱᱚᱜᱼᱚᱭ ᱟᱨᱚ ᱟᱞᱮ ᱱᱟᱣᱟ ᱱᱟᱣᱟ ᱨᱟᱱ ᱞᱮ ᱵᱮᱱᱟᱣ ᱮᱫᱟ, ᱠᱟᱨᱚᱱ ᱨᱟᱱ ᱵᱮᱱᱟᱣ ᱨᱮ ᱠᱷᱚᱨᱪᱟᱜ ᱠᱟᱱᱟ᱾ ᱟᱨ ᱚᱱᱟ ᱞᱟᱹᱜᱤᱫ ᱛᱮᱜᱮ ᱛᱮᱦᱮᱧ ᱫᱚ ᱚᱨᱫᱷᱮᱠ ᱛᱮ, ᱱᱚᱜᱼᱚᱭ ᱡᱟᱦᱟᱸ ᱛᱮᱦᱮᱧ ᱫᱚ ᱡᱮ 1000 ᱴᱟᱠᱟ ᱯᱟᱲᱟᱜ ᱯᱮ, ᱮᱴᱟᱜ ᱫᱤᱱ ᱫᱚ 2000 ᱴᱟᱠᱟ ᱯᱟᱲᱟᱣ ᱞᱮᱠᱟ᱾ ᱛᱟᱦᱞᱮ ᱤᱧ ᱡᱮᱦᱮᱛᱩ ᱤᱧ ᱨᱤᱥᱟᱨᱪ ᱮᱫᱟ, ᱱᱚᱣᱟ ᱠᱚ ᱡᱟᱦᱟᱸ ᱯᱩᱨᱟᱹ ᱠᱚᱢᱤᱴᱤ ᱨᱮ ᱮᱠᱞᱟ ᱚᱠᱚᱭ ᱦᱚᱸ ᱯᱨᱚᱰᱟᱠᱴ ᱦᱚᱪᱚ ᱠᱚᱣᱟ, ᱱᱚᱣᱟ ᱠᱚ ᱡᱟᱹᱛᱤ ᱞᱮᱠᱟ ᱠᱟᱛᱮ ᱛᱟᱦᱮᱱᱟ᱾ ᱮᱵᱚᱝ ᱱᱚᱰᱮ ᱟᱵᱚᱨᱮᱱ ᱠᱚ ᱱᱤᱭᱳᱜᱚᱜᱼᱟ, ᱯᱨᱚᱛᱮᱠᱴᱟ ᱡᱮᱞᱟ ᱨᱮ ᱟᱵᱚᱣᱟᱜ ᱥᱟᱱᱛᱟᱲ ᱦᱟᱥᱯᱟᱛᱟᱞ ᱵᱮᱱᱟᱣ, ᱱᱚᱣᱟ ᱠᱟᱛᱷᱟᱧ ᱮᱢ ᱠᱟᱜ ᱠᱟᱱᱟ, ᱧᱮᱞ ᱤᱫᱤ ᱠᱟᱜ ᱯᱮ᱾ ᱛᱟᱦᱞᱮ ᱱᱚᱣᱟ ᱪᱮᱫ ᱞᱮᱠᱟ ᱠᱚᱢᱤᱴᱤ ᱞᱮᱱᱠᱷᱟᱱ ᱪᱮᱫ ᱪᱤᱠᱟᱹᱜᱼᱟ? ᱛᱚ ᱱᱚᱜᱼᱚᱭ ᱡᱮ ᱟᱯᱮ ᱠᱚᱥᱴᱚ ᱠᱟᱛᱮ ᱯᱮ ᱦᱤᱡᱩᱜ ᱠᱟᱱᱟ, ᱢᱤᱫᱴᱮᱱ ᱟᱥᱟ ᱡᱟᱣᱟ ᱠᱷᱚᱨᱪᱟ ᱢᱮᱱᱟᱜᱼᱟ, ᱢᱤᱫᱴᱤᱡ ᱡᱚᱢ ᱠᱷᱚᱨᱪᱟ ᱢᱮᱱᱟᱜᱼᱟ, ᱡᱟᱦᱟᱸ ᱠᱷᱚᱨᱪᱟ ᱟᱥᱟ ᱡᱟᱣᱟᱢ ᱠᱷᱚᱨᱪᱟᱜ ᱠᱟᱱᱟ, ᱟᱢᱟᱜ ᱥᱩᱨ ᱨᱮ ᱡᱩᱫᱤ ᱤᱫᱤᱭᱟᱢᱟ, ᱛᱟᱦᱞᱮ ᱚᱱᱟ ᱠᱷᱚᱨᱪᱟ ᱵᱟᱧᱪᱟᱜ ᱛᱟᱢᱟ, ᱚᱱᱟ ᱠᱷᱚᱨᱪᱟ ᱛᱮ ᱟᱢᱮᱢ ᱡᱚᱢᱟ᱾ ᱟᱫᱚ ᱟᱞᱮ ᱴᱟᱨᱜᱮᱴ ᱠᱟᱫᱟᱞᱮ 2025 ᱨᱮᱱᱟᱜ ᱡᱟᱱᱩᱣᱟᱨᱤ ᱠᱷᱚᱱ ᱞᱮ ᱮᱦᱚᱵᱟ᱾ ᱥᱩᱫᱷᱩ ᱨᱟᱱ ᱨᱮᱱᱟᱜ ᱫᱟᱢ ᱵᱚᱨᱚᱝ ᱠᱚᱞᱮ ᱯᱮ ᱮᱢᱟᱞᱮᱭᱟ, ᱠᱤᱱᱛᱩ ᱢᱮᱢᱵᱟᱨ ᱯᱷᱤ 100 ᱴᱟᱠᱟ ᱞᱮ ᱦᱟᱛᱟᱣᱟ ᱟᱨ 1200 ᱴᱟᱠᱟ ᱟᱢᱟᱜ ᱡᱚᱢᱟ ᱛᱟᱦᱮᱱᱟ᱾ ᱚᱱᱟ ᱦᱚᱸ ᱢᱤᱫᱴᱮᱡ ᱟᱞᱮ ᱞᱮ ᱜᱚᱴᱟᱭᱮᱫᱟ ᱦᱟᱸᱜ ᱡᱮ ᱵᱚᱪᱷᱚᱨ ᱫᱤᱱ ᱛᱟᱦᱮᱸ ᱞᱮᱱ ᱛᱟᱢ ᱠᱷᱟᱱ ᱪᱮᱫ ᱚᱱᱟ ᱵᱮᱱᱤᱯᱷᱤᱴ ᱮᱢ ᱧᱟᱢᱟ᱾ ᱱᱚᱝᱠᱟ ᱠᱟᱛᱮ ᱡᱩᱫᱤ 1000 ᱡᱚᱱ ᱦᱚᱲ ᱵᱚᱱ ᱢᱮᱢᱵᱟᱨᱚᱜᱼᱟ, ᱟᱞᱮ ᱞᱮ ᱧᱮᱞ ᱠᱟᱫᱟ 12 ᱞᱟᱠᱷ ᱴᱟᱠᱟ ᱦᱤᱡᱩᱜ ᱛᱟᱵᱚᱱᱟ᱾ ᱡᱮ ᱨᱳᱡᱽ ᱵᱷᱮᱞᱤ ᱞᱮᱠᱟᱢ ᱫᱟᱹᱲ ᱠᱮᱫᱟ ᱥᱮ ᱵᱮᱥᱤ ᱞᱮᱠᱟᱢ ᱫᱟᱹᱲ ᱠᱮᱫᱟ, ᱚᱱᱠᱟ ᱫᱚ ᱵᱟᱝ ᱦᱩᱭᱩᱜᱼᱟ᱾ ᱟᱵᱚ ᱛᱮᱵᱚᱱ ᱧᱮᱞᱟ, ᱮᱵᱚᱝ ᱱᱚᱣᱟ ᱱᱚᱰᱮ ᱥᱩᱫᱷᱩ ᱱᱚᱰᱮ ᱢᱚᱛᱚ ᱫᱚ ᱵᱟᱝ, ᱜᱚᱴᱟ ᱣᱟᱨᱞᱰ ᱨᱮ ᱱᱚᱣᱟ ᱨᱟᱱ ᱪᱷᱟᱨᱟᱜᱼᱟ᱾ ᱟᱫᱚ ᱡᱟᱠ, ᱱᱚᱣᱟ ᱠᱚᱧ ᱵᱟᱲᱟᱭ ᱦᱚᱪᱚ ᱠᱮᱫ ᱯᱮᱭᱟ᱾ ᱟᱯᱮ ᱦᱚᱸ ᱯᱨᱚᱪᱟᱨ ᱯᱮ, ᱰᱟᱹᱱ ᱟᱞᱚᱯᱮ ᱯᱟᱸᱡᱟ ᱠᱚᱣᱟ, ᱨᱳᱜᱽ ᱞᱟᱹᱜᱤᱫ ᱫᱚ ᱨᱟᱱ ᱯᱮ, ᱡᱚᱢ ᱯᱮ, ᱦᱚᱲ ᱴᱷᱮᱱ ᱯᱮ ᱫᱳᱥ ᱞᱮᱠᱷᱟᱱ ᱠᱷᱚᱢᱟᱭ ᱛᱟᱵᱚᱱ ᱯᱮ, ᱟᱨ ᱜᱨᱚᱦᱚ ᱠᱚ ᱞᱟᱜᱟᱣ ᱞᱮᱱᱠᱷᱟᱱ ᱥᱟᱱᱛᱤ ᱛᱟᱯᱮ᱾ ᱱᱚᱣᱟ ᱵᱮᱜᱚᱨ ᱪᱮᱫ ᱦᱚᱸ ᱵᱟᱹᱱᱩᱜᱼᱟ᱾ ᱢᱟ ᱮᱱᱠᱷᱟᱱ ᱥᱟᱱᱟᱢ ᱠᱚᱜᱮ ᱡᱟᱦᱟᱸ ᱤᱧ ᱵᱟᱲᱟᱭ ᱦᱚᱪᱚ ᱠᱮᱫ ᱯᱮᱭᱟ, ᱡᱟᱦᱟᱸ ᱫᱚ ᱡᱮ ᱨᱚᱲ ᱵᱟᱹᱲᱤᱡ, ᱠᱟᱹᱢᱤ ᱵᱟᱹᱲᱤᱡ, ᱧᱮᱞ ᱵᱟᱹᱲᱤᱡ ᱨᱮ ᱡᱩᱫᱤ ᱛᱟᱦᱮᱱ ᱛᱤᱧ ᱠᱷᱟᱱ, ᱤᱠᱟᱹᱧ ᱠᱷᱚᱢᱟᱜᱼᱟ, ᱤᱠᱟᱹᱧ ᱠᱷᱚᱡᱚᱜᱼᱟ᱾ ᱟᱨ ᱱᱚᱣᱟ ᱟᱞᱮ ᱡᱟᱦᱟᱸ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱱᱚᱜᱼᱚᱭ ᱤᱧ ᱨᱮᱱ ᱢᱟᱨᱟᱝ ᱵᱟᱹᱵᱩ ᱱᱮ ᱫᱚ 25-26 ᱰᱤᱥᱮᱢᱵᱚᱨ 2021 ᱥᱮᱨᱢᱟ ᱵᱤᱥᱥᱚ ᱥᱟᱱᱛᱤ ᱞᱟᱹᱜᱤᱫ ᱛᱮ ᱱᱮᱥ ᱦᱚᱸ ᱟᱱᱛᱚᱨᱡᱟᱛᱤᱠ ᱥᱟᱹᱨᱤ ᱫᱷᱚᱨᱚᱢ ᱜᱩᱨᱩ ᱪᱟᱸᱫᱳ ᱵᱚᱸᱜᱟ ᱩᱭᱦᱟᱹᱨ ᱢᱮᱞᱟ᱾ ᱨᱟᱢ ᱱᱟᱢ ᱡᱚᱱᱢᱤᱵᱟᱨ ᱟᱜᱮ ᱵᱟᱠᱚ ᱞᱟᱹᱭᱟ ᱵᱟᱝᱞᱟ ᱠᱟᱛᱷᱟ ᱛᱮ ᱡᱮ ᱨᱟᱢᱟᱭᱚᱱ ᱨᱚᱪᱚᱱᱟ ᱟᱠᱟᱱᱟ, ᱚᱱᱠᱟ ᱜᱮ ᱤᱧ ᱨᱮᱱ ᱜᱤᱫᱽᱨᱟᱹ ᱠᱚ ᱟᱹᱣᱨᱤ ᱡᱟᱱᱢᱟᱜ ᱞᱟᱦᱟ ᱨᱮᱜᱮ ᱪᱟᱸᱫᱳ ᱵᱚᱸᱜᱟ ᱢᱮᱱᱛᱮ ᱜᱮ ᱧᱩᱛᱩᱢᱤᱧ ᱩᱭᱦᱟᱹᱨ ᱢᱮᱞᱟᱧ ᱫᱚᱦᱚ ᱠᱟᱫᱟ, ᱥᱟᱹᱨᱤ ᱫᱷᱚᱨᱚᱢ ᱪᱟᱸᱫᱳ ᱵᱚᱸᱜᱟ᱾ ᱟᱫᱚ ᱱᱚᱜᱼᱚᱭ ᱱᱩᱭ ᱫᱚ ᱵᱚᱸᱜᱟ, ᱢᱟᱨᱟᱝᱤᱡ ᱫᱚ, ᱛᱟᱞᱟᱭᱤᱡ ᱫᱚ ᱪᱟᱸᱫᱳ ᱟᱨ ᱱᱩᱭ ᱫᱚ ᱜᱩᱨᱩ᱾ ᱟᱫᱚ ᱜᱩᱨᱩ ᱪᱟᱸᱫᱳ ᱵᱚᱸᱜᱟ ᱩᱭᱦᱟᱹᱨ ᱢᱮᱞᱟ, ᱟᱫᱚ ᱚᱞ ᱜᱮ ᱢᱮᱱᱟᱜᱼᱟ, ᱜᱩᱨᱩ ᱪᱟᱸᱫᱳ ᱵᱚᱸᱜᱟ ᱩᱭᱦᱟᱹᱨ ᱢᱮᱞᱟ᱾ ᱦᱮᱸ, ᱱᱩᱠᱩ ᱟᱫᱚ ᱜᱤᱫᱽᱨᱟᱹ ᱜᱮ ᱠᱟᱹᱴᱤᱡ ᱪᱩᱞᱩᱝ ᱠᱟᱛᱷᱟᱧ ᱞᱟᱹᱭᱫᱟ, ᱡᱚᱠᱷᱚᱱ ᱵᱟᱹᱵᱩ ᱛᱟᱠᱚᱣᱟᱜ ᱠᱟᱛᱷᱟᱢ ᱨᱚᱲ ᱠᱮᱫᱟ, ᱥᱚᱛᱛᱤᱠᱟᱨ ᱜᱮ ᱡᱟᱦᱟᱸᱭ ᱢᱮᱱᱫᱟᱭ, ᱟᱫᱚ ᱱᱩᱭ ᱫᱚ ᱢᱤᱫ ᱠᱟᱹᱴᱤᱡ ᱠᱷᱚᱱᱟᱜ ᱜᱮ ᱪᱷᱟᱴᱯᱟᱴ ᱱᱚᱜᱼᱚ ᱱᱟ ᱠᱚ ᱤᱫᱤ ᱠᱟᱛᱮ ᱠᱟᱹᱢᱤ ᱞᱟᱹᱜᱤᱫ ᱛᱮ᱾ ᱟᱫᱚ ᱡᱚᱠᱷᱚᱱ ᱟᱹᱞᱤᱧ ᱫᱚ ᱵᱟᱱᱟ ᱦᱚᱲ ᱜᱮᱞᱤᱧ ᱯᱟᱲᱦᱟᱜ ᱠᱟᱱ ᱛᱟᱦᱮᱱᱟ ᱥᱮ, ᱟᱫᱚ ᱤᱧ ᱦᱚᱸ ᱵᱚᱸᱜᱟ ᱫᱚᱧ ᱵᱚᱸᱜᱟ ᱵᱩᱨᱩ ᱜᱮᱭᱟ᱾ ᱟᱫᱚ ᱱᱩᱭ ᱫᱚ ᱤᱧ ᱵᱚᱭᱦᱟ ᱠᱟᱱᱟᱭ᱾ ᱟᱫᱚ ᱱᱩᱭ ᱫᱚ ᱵᱚᱸᱜᱟ, ᱦᱚᱯᱚᱱ, ᱪᱟᱸᱫᱚ, ᱜᱩᱨᱩ ᱚᱱᱟᱭ ᱥᱮᱨᱮᱧ ᱵᱚᱸᱜᱟ ᱵᱩᱨᱩ ᱴᱷᱮᱡ ᱮ ᱱᱮᱦᱚᱨᱚᱜᱼᱟ᱾ ᱟᱫᱚ ᱛᱟᱦᱚᱞᱮ ᱱᱚᱜᱼᱚᱭ ᱤᱧ ᱫᱚ ᱵᱩᱡᱽ ᱜᱮ ᱵᱟᱹᱧ ᱵᱩᱡᱟ, ᱱᱚᱣᱟ ᱚᱠᱟ ᱞᱮᱠᱟ ᱪᱟᱸᱫᱚ ᱦᱚᱯᱚᱱ, ᱜᱩᱨᱩ ᱦᱚᱯᱚᱱ᱾ ᱟᱫᱚ ᱱᱚᱜᱼᱚ ᱱᱩᱠᱩ ᱵᱟᱹᱵᱩ ᱛᱟᱠᱚ ᱛᱮᱦᱮᱧ ᱦᱚᱸ ᱩᱱᱠᱩ ᱪᱟᱸᱫᱚ ᱵᱚᱸᱜᱟ ᱜᱩᱨᱩᱭ ᱧᱩᱢ ᱠᱮᱫ ᱠᱚᱣᱟ᱾ ᱦᱮᱸ, ᱟᱫᱚ ᱱᱚᱜᱼᱚᱭ ᱫᱚ ᱤᱧ ᱫᱚ ᱱᱩᱭ ᱫᱚ ᱥᱟᱡᱟᱫ ᱫᱟ ᱠᱟᱱᱟᱭ, ᱟᱨ ᱱᱩᱭᱴᱟᱜ ᱫᱚ ᱦᱚᱨᱚᱱ ᱫᱟ ᱠᱟᱱᱟᱭ᱾ ᱟᱫᱚ ᱟᱞᱮ ᱫᱚ ᱦᱟᱸᱜ ᱡᱚᱛᱚ ᱜᱮ ᱢᱤᱫ ᱜᱮ ᱢᱮᱱᱟᱜ ᱞᱮᱭᱟ, ᱟᱨ ᱢᱤᱫᱴᱤᱡ ᱫᱚ ᱦᱩᱰᱤᱧ ᱜᱮᱭᱟ, ᱩᱱᱤ ᱫᱚ ᱵᱟᱦᱨᱮ ᱨᱮᱜᱮᱭ ᱠᱟᱹᱢᱤᱭᱟ᱾ ᱛᱚ ᱤᱧ ᱫᱚ ᱦᱟᱸᱜ ᱱᱚᱝᱠᱟ ᱜᱮ, ᱟᱫᱚ ᱱᱚᱜᱼᱚᱭ ᱡᱮ ᱫᱟᱫᱟᱭ ᱡᱟᱦᱟᱸ ᱞᱟᱹᱭ ᱠᱮᱫᱟ, ᱤᱧ ᱫᱚ ᱚᱱᱠᱟ ᱜᱤᱧ ᱥᱮᱨᱮᱧᱟ᱾ ᱮᱨᱯᱚᱨ ᱟᱵᱚ ᱵᱚᱱ ᱢᱮᱱᱟ ᱥᱮ ᱢᱟᱹᱡᱷᱤ ᱦᱚᱯᱚᱱ, ᱟᱫᱚᱧ ᱢᱮᱱᱟ, ᱤᱧ ᱫᱚᱧ ᱢᱮᱱᱟ, ᱮᱸᱜᱟ ᱦᱚᱯᱚᱱ, ᱟᱯᱟ ᱦᱚᱯᱚᱱ, ᱜᱩᱨᱩ ᱦᱚᱯᱚᱱ, ᱪᱟᱸᱫᱚ ᱦᱚᱯᱚᱱ, ᱢᱟᱹᱡᱷᱤ ᱦᱚᱯᱚᱱ, ᱥᱟᱱᱛᱟᱲ ᱦᱚᱯᱚᱱ, ᱞᱤᱴᱟᱹ ᱦᱚᱯᱚᱱ, ᱠᱷᱟᱹᱞᱤ ᱚᱱᱟ ᱠᱚᱜᱮᱧ ᱥᱮᱨᱮᱧᱟ᱾ ᱚᱱᱟ ᱥᱮᱨᱮᱧ ᱥᱮᱨᱮᱧ ᱛᱮ 2023 ᱥᱟᱞ ᱨᱮ, ᱦᱮᱸ, ᱱᱩᱭ ᱛᱤᱧ ᱢᱟᱨᱟᱝ ᱫᱟᱫᱟ, ᱱᱩᱭ ᱫᱚ ᱤᱧ ᱠᱷᱚᱱᱟᱜ ᱟᱨᱚᱭ ᱚᱵᱷᱤᱜᱽᱜᱚᱣᱟ᱾ ᱱᱩᱭ ᱫᱟᱫᱟ ᱫᱚ ᱡᱚᱛᱚ ᱜᱮ ᱱᱩᱭ ᱜᱮ ᱟᱞᱮ ᱦᱟᱨᱟ ᱵᱩᱨᱩ ᱟᱠᱟᱫ ᱞᱮᱭᱟ᱾ ᱱᱚᱜᱼᱚᱭ ᱡᱮ ᱟᱞᱮ ᱫᱚ ᱯᱮ ᱵᱚᱭᱦᱟ ᱢᱮᱱᱟᱜ ᱞᱮᱭᱟ, ᱟᱨ ᱵᱟᱨ ᱵᱚᱭᱦᱟ ᱚᱲᱟᱜ ᱨᱮᱱ ᱵᱳᱱ ᱫᱚ ᱞᱮ ᱡᱟᱶᱟᱭ ᱠᱟᱫᱟ, ᱢᱟᱨᱟᱝ ᱢᱟᱹᱭ ᱫᱚ ᱵᱚᱸᱜᱟ ᱛᱟᱞᱟ ᱟᱠᱟᱱ ᱛᱟᱞᱮᱭᱟ, ᱱᱩᱭ ᱫᱚ ᱢᱟᱨᱟᱝ ᱫᱟᱫᱟ᱾ ᱟᱫᱚ ᱞᱟᱹᱭ ᱜᱮᱭᱟ ᱠᱚ, ᱢᱟᱨᱟᱝ ᱞᱮᱱᱠᱷᱟᱱ ᱫᱚ ᱢᱤᱫᱴᱮᱱ ᱫᱟᱨᱮ ᱥᱚᱢᱟᱱ, ᱵᱟᱵᱟ ᱥᱚᱢᱟᱱ ᱫᱟᱫᱟ᱾ ᱱᱩᱭ ᱫᱚ ᱢᱟᱨᱟᱝ ᱫᱟᱫᱟ ᱱᱤᱞᱠᱚᱢᱚᱞ ᱦᱮᱢᱵᱨᱚᱢ, ᱱᱩᱭ ᱫᱚ ᱥᱟᱡᱚᱭ ᱫᱟᱫᱟ, ᱱᱩᱭ ᱫᱚ ᱤᱧ ᱠᱷᱚᱱᱮ ᱞᱟᱹᱴᱩᱣᱟ, ᱱᱩᱭ ᱫᱚ ᱠᱟᱥᱤᱠᱟᱱᱛ ᱦᱮᱢᱵᱨᱚᱢ ᱫᱟᱫᱟ᱾ ᱟᱨ ᱛᱟᱞᱟᱭᱤᱡ ᱢᱮᱱᱟᱭ ᱢᱤᱫᱴᱤᱡ ᱯᱷᱩᱞᱮᱥ ᱦᱮᱢᱵᱨᱚᱢ, ᱤᱧ ᱫᱚ ᱴᱤᱠᱟᱹᱨ ᱦᱮᱢᱵᱨᱚᱢ, ᱟᱨ ᱦᱩᱰᱤᱧ ᱢᱮᱱᱟᱭ ᱡᱚᱜᱚᱫᱤᱥ ᱦᱮᱢᱵᱨᱚᱢ, ᱟᱨ ᱢᱟᱨᱟᱝ ᱢᱟᱹᱭ ᱫᱚ ᱵᱚᱸᱜᱟ ᱛᱟᱞᱟ ᱟᱠᱟᱱ ᱛᱟᱞᱮᱭᱟ ᱴᱷᱟᱹᱠᱩᱨᱢᱩᱱᱤ ᱦᱮᱢᱵᱨᱚᱢ, ᱟᱨ ᱦᱩᱰᱤᱧ ᱫᱚ ᱢᱮᱱᱟᱭ ᱛᱟᱞᱮᱭᱟ ᱱᱤᱞᱠᱚᱢᱚᱞ ᱦᱮᱢᱵᱨᱚᱢ᱾ ᱟᱫᱚ ᱱᱩᱭ ᱫᱟᱫᱟ ᱫᱚ ᱤᱧ ᱠᱷᱚᱱ ᱦᱚᱸ ᱚᱵᱷᱤᱜᱽᱜᱚᱛᱟ ᱜᱮᱭᱟ, ᱠᱤᱱᱛᱩ ᱵᱟᱲᱟᱭ ᱫᱚ ᱦᱟᱸᱜ ᱤᱧ ᱜᱮᱯᱮ ᱵᱟᱲᱟᱭᱤᱧᱟ, ᱠᱤᱱᱛᱩ ᱮᱠᱥᱯᱤᱨᱤᱭᱮᱱᱥ ᱫᱚ, ᱦᱮᱸ, ᱤᱧ ᱫᱚ ᱨᱤᱥᱟᱨᱪ ᱤᱫᱟᱹᱧ, ᱴᱷᱤᱠ ᱜᱮᱭᱟ, ᱠᱤᱱᱛᱩ ᱤᱧ ᱫᱟᱫᱟ ᱫᱚ ᱡᱚᱛᱚ ᱥᱮᱫ ᱜᱮ ᱱᱩᱭ ᱜᱮ ᱵᱟᱵᱟ ᱞᱮᱠᱟ ᱟᱞᱮ ᱦᱟᱨᱟ ᱟᱠᱟᱫ ᱦᱚᱛᱮᱡ ᱛᱮᱜᱮ ᱱᱚᱜᱼᱚᱭ ᱱᱩᱱᱟᱹᱜ ᱠᱤᱪᱷᱩ ᱞᱮ ᱤᱭᱟᱹᱭᱮᱫᱟ᱾ ᱟᱨ ᱟᱞᱮ ᱫᱚ ᱵᱚᱭᱦᱟ ᱫᱚᱞᱮ ᱢᱤᱫ ᱜᱮᱭᱟ, ᱟᱵᱚ ᱦᱚᱸ ᱥᱟᱱᱛᱟᱲ ᱫᱚᱵᱚᱱ ᱢᱤᱫ ᱜᱮᱭᱟ᱾ ᱩᱱᱠᱩ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱜᱤᱫᱽᱨᱟᱹ ᱫᱚᱞᱮ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱠᱷᱚᱨᱮ, ᱰᱚᱴᱠᱟ, ᱵᱟᱢ, ᱜᱮᱸᱫᱟ, ᱢᱩᱨᱢᱩ, ᱱᱩᱜᱼᱩ ᱱᱩᱠᱩ ᱫᱚ ᱟᱵᱚ ᱥᱟᱱᱛᱟᱲ ᱠᱟᱱᱟ ᱠᱚ᱾ ᱟᱨ ᱱᱩᱜᱼᱩ ᱱᱩᱠᱩᱣᱟᱜ ᱜᱮ ᱯᱤ ᱮ ᱢᱩᱰᱤ ᱥᱟᱱᱛᱟᱲ ᱢᱮᱰᱤᱥᱤᱱ ᱚᱞ ᱦᱚᱴᱚ ᱠᱟᱫᱟ᱾ ᱛᱚ ᱡᱟᱠ, ᱩᱱᱤ ᱫᱟᱫᱟ ᱫᱚ ᱢᱟᱨᱟᱝ ᱫᱟᱫᱟ ᱠᱟᱱᱟᱭ, ᱩᱨᱩᱢ ᱫᱚᱦᱚ ᱠᱟᱭ ᱯᱮ, ᱩᱱᱤ ᱫᱚ ᱥᱟᱡᱚ ᱫᱟᱫᱟ᱾ ᱟᱨ ᱱᱩᱭ ᱫᱚ ᱱᱩᱭᱟᱜ ᱧᱩᱛᱩᱢ ᱛᱮᱜᱮ ᱢᱮᱞᱟ ᱫᱚ᱾ ᱦᱮᱸ, ᱟᱫᱚ ᱩᱱᱠᱩ ᱜᱩᱨᱩ ᱪᱟᱸᱫᱳ ᱵᱚᱸᱜᱟ ᱟᱠᱚ ᱯᱮ ᱦᱚᱲ ᱜᱮᱠᱚ ᱧᱩᱢ ᱥᱟᱞᱟᱜᱚᱜᱼᱟ᱾ ᱟᱫᱚ ᱮᱱᱦᱤᱞᱳᱜ ᱱᱚᱝᱠᱟ ᱜᱮ ᱵᱷᱚᱡᱽ ᱵᱷᱩᱡᱽᱱᱤ ᱠᱚ ᱛᱟᱦᱮᱱᱟ᱾ ᱦᱮᱸ, ᱟᱨ ᱡᱟᱠ, ᱥᱟᱱᱟᱢ ᱠᱚᱜᱮ ᱱᱮᱣᱛᱟ ᱛᱟᱦᱮᱱᱟ᱾ ᱢᱟ ᱮᱱᱠᱷᱟᱱ ᱤᱧ ᱯᱟᱦᱴᱟ ᱥᱮᱱ ᱠᱷᱚᱱ, ᱟᱞᱮ ᱵᱚᱭᱦᱟ ᱯᱟᱦᱴᱟ ᱥᱮᱱ ᱠᱷᱚᱱ ᱟᱨ ᱥᱟᱹᱨᱤ ᱫᱷᱚᱨᱚᱢ ᱠᱩᱲᱟᱹᱭ ᱜᱩᱨᱩ ᱴᱷᱟᱹᱠᱩᱨ ᱥᱮᱵᱟ ᱥᱚᱨᱮᱱ ᱯᱟᱦᱴᱟ ᱥᱮᱱ ᱠᱷᱚᱱ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱢᱟᱨᱟᱝ ᱠᱚᱫᱚ ᱚᱨ ᱡᱟᱯᱟᱜ ᱥᱟᱹᱨᱤ ᱫᱷᱚᱨᱚᱢ ᱥᱟᱹᱨᱤ ᱚᱨ ᱡᱟᱯᱟᱜ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱚᱱᱛᱚᱨ ᱠᱚᱪᱟ ᱨᱮᱱᱟᱜ ᱥᱟᱹᱨᱤ ᱫᱷᱚᱨᱚᱢ ᱥᱟᱹᱨᱤ ᱥᱟᱦᱟᱥ ᱫᱚ ᱪᱟᱞ ᱠᱟᱛᱮ ᱱᱚᱣᱟ ᱵᱤᱥᱥᱚ ᱨᱮ ᱤᱧ ᱞᱟᱹᱭ ᱫᱚᱦᱚ ᱠᱟᱜ ᱠᱟᱹᱱᱟᱹᱧ, 2030 ᱵᱟᱝ ᱯᱟᱨᱚᱢᱟ, ᱱᱚᱜᱼᱚᱭ ᱡᱮ ᱠᱳᱰ ᱱᱤᱭᱮ ᱵᱚᱱ ᱛᱟᱯᱟᱡᱚᱜ ᱠᱟᱱᱟ᱾ ᱦᱮᱸ, ᱟᱨ ᱱᱚᱰᱮ ᱫᱚ ᱥᱟᱹᱨᱤ ᱪᱷᱟᱲᱟ ᱮᱲᱮ ᱚᱠᱟᱴᱟᱜ ᱦᱚᱸ ᱵᱟᱹᱧ ᱨᱚᱲ ᱟᱠᱟᱫ ᱯᱮᱭᱟ, ᱟᱨ ᱥᱟᱹᱨᱤ ᱪᱷᱟᱲᱟ ᱚᱠᱟᱴᱟᱜ ᱦᱚᱸ ᱮᱲᱮ ᱫᱚ ᱵᱟᱯᱮ ᱧᱮᱞ ᱧᱟᱢ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱨ ᱱᱚᱜᱼᱚᱭ ᱜᱟᱹᱰᱤ ᱦᱚᱸ ᱦᱮᱡ ᱟᱠᱟᱱ ᱛᱟᱯᱮᱭᱟ᱾ ᱦᱮᱸ᱾